ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱡᱚᱢ ᱵᱟᱲᱟ ᱠᱟᱛᱮ ᱞᱮ ᱫᱩᱲᱩᱵ ᱟᱠᱟᱱᱟ ᱡᱮᱰᱮᱨ ᱨᱮ, ᱫᱚᱢᱮ ᱨᱮᱭᱟᱲ ᱵᱩᱡᱷᱟᱹᱜ ᱠᱟᱱ ᱛᱮ᱾ ᱟᱨ ᱱᱚᱜᱼᱚᱭ ᱛᱮᱦᱮᱧ ᱫᱚ ᱪᱮᱫ ᱠᱚᱞᱮ ᱠᱟᱹᱢᱤᱭᱮᱫᱟ ᱱᱟᱜ ᱠᱷᱟᱱ᱾ ᱠᱟᱹᱢᱤ ᱫᱚ ᱮᱠᱷᱚᱱ ᱢᱮᱱᱟᱜ ᱜᱮᱭᱟ, ᱠᱟᱹᱢᱤ ᱫᱚ ᱵᱟᱝ ᱪᱟᱵᱟ ᱩᱛᱟᱹᱨ ᱟᱠᱟᱱ ᱜᱮᱭᱟ᱾ ᱟᱨ ᱱᱤᱭᱟᱹ ᱫᱚ ᱥᱮ ᱟᱹᱰᱤ ᱫᱤᱱ ᱨᱮᱱᱟᱜ ᱵᱞᱚᱜ ᱠᱟᱱᱟ, ᱢᱟᱱᱮ ᱫᱚᱦᱚ ᱟᱫ ᱞᱤᱫᱟᱹᱧ᱾ ᱛᱮᱦᱮᱧ ᱦᱚᱪᱪᱷᱮ ᱮᱰᱤᱴ ᱠᱟᱛᱮ ᱤᱧ ᱵᱞᱚᱜ ᱤᱧ ᱟᱯᱞᱳᱰ ᱞᱟᱹᱜᱤᱫ᱾ ᱮᱭ! ᱟᱨ ᱱᱚᱛᱮ ᱨᱮᱫᱚ ᱱᱚᱜᱼᱚᱭ ᱵᱟᱵᱟ ᱟᱡ ᱯᱩᱴᱤ ᱟᱨ ᱵᱟᱵᱟ ᱟᱡ ᱵᱟᱵᱟ ᱠᱤᱱ ᱚᱱᱮ ᱢᱟᱱᱮ ᱯᱟᱝᱠᱷᱟᱭ ᱫᱟᱠᱤᱱ ᱟᱨᱠᱤ, ᱦᱟᱱᱮ ᱡᱟᱦᱟᱸ ᱠᱩᱴᱤ ᱵᱷᱤᱰᱤᱭᱳ ᱨᱤᱧ ᱩᱫᱩᱜ ᱞᱮᱫᱟ, ᱚᱱᱟ ᱵᱷᱤᱰᱤᱭᱳ, ᱢᱟᱱᱮ ᱚᱱᱟ ᱠᱩᱴᱤ ᱠᱚ ᱠᱤᱱ ᱥᱟᱯᱷᱟᱭᱮᱫᱟ, ᱡᱟᱦᱟᱸ ᱦᱟᱱᱮ ᱯᱷᱮᱴᱯᱷᱮᱴᱤ ᱛᱮᱞᱮ ᱥᱟᱯᱷᱟ ᱞᱮᱫᱟ ᱟᱨᱠᱤ, ᱚᱱᱟ ᱠᱩᱴᱤ ᱠᱚ ᱠᱤᱱ ᱥᱟᱯᱷᱟᱭᱮᱫᱟ᱾ ᱠᱟᱨᱚᱱ ᱫᱚ ᱦᱩᱭᱩᱜ ᱠᱟᱱᱟ, ᱢᱟᱱᱮ ᱜᱩᱢ ᱜᱩᱢ ᱛᱮ ᱥᱟᱯᱷᱟ ᱫᱚ ᱟᱹᱰᱤ, ᱢᱟᱱᱮ ᱟᱹᱰᱤ ᱜᱷᱟᱹᱲᱤᱡ ᱞᱟᱜᱟᱜᱼᱟ᱾ ᱡᱮᱱᱚ ᱯᱟᱝᱠᱷᱟ ᱟᱛᱮᱫ ᱠᱤᱱ ᱥᱟᱯᱷᱟᱭᱮᱫᱟ᱾ ᱯᱟᱝᱠᱷᱟ ᱟᱛᱮᱫ ᱠᱷᱟᱱ ᱫᱚ ᱟᱹᱰᱤ ᱛᱟᱲᱟᱛᱟᱲᱤ ᱦᱩᱭᱩᱜᱼᱟ᱾ ᱮᱭ, ᱪᱮᱫᱟᱜ ᱫᱟᱞᱤᱧ ᱠᱟᱱᱟ? ᱩᱱᱤ ᱫᱚ ᱥᱩᱫᱷᱩ ᱫᱟᱫᱟᱞ, ᱥᱩᱫᱷᱩ ᱫᱟᱫᱟᱞ ᱠᱚ ᱞᱟᱜᱟᱜᱼᱟ᱾ ᱫᱟᱞᱮᱭᱤᱧ ᱛᱚ, ᱟᱡ ᱫᱟᱞᱮᱭᱟ ᱥᱮ ᱦᱚᱯᱚᱱ ᱠᱚ ᱫᱮᱭᱟᱞᱮ᱾ ᱫᱟᱞᱮᱭᱟ? ᱵᱟᱦ, ᱠᱚᱞᱟ ᱜᱤᱫᱽᱨᱟᱹ ᱫᱚ ᱵᱟᱵᱚ ᱫᱟᱞᱮᱭᱟ, ᱩᱱᱤ ᱫᱚ ᱪᱷᱳᱴᱳ ᱠᱚᱞᱟ ᱜᱤᱫᱽᱨᱟᱹ ᱠᱟᱱᱟᱭ᱾ ᱪᱷᱳᱴᱳ ᱠᱚᱞᱟ ᱜᱤᱫᱽᱨᱟᱹ, ᱪᱷᱳᱴᱳ ᱠᱚᱞᱟ᱾ ᱱᱤᱭᱟᱹ ᱫᱚ ᱛᱟᱨᱯᱚᱨᱮᱨ ᱫᱤᱱ ᱥᱮᱛᱟᱜ ᱵᱮᱲᱟ ᱨᱮᱱᱟᱜ ᱵᱷᱤᱰᱤᱭᱳ ᱠᱟᱱᱟ᱾ ᱱᱚᱜᱼᱚᱭ ᱱᱚᱣᱟ ᱴᱩᱠᱩᱡ ᱨᱮ ᱪᱟᱧ ᱪᱚᱸᱫᱟ ᱟᱠᱟᱫᱟ᱾ ᱟᱨ ᱱᱚᱰᱮ ᱩᱛᱩᱭ ᱞᱟᱹᱜᱤᱫ ᱢᱟᱞᱦᱟᱱ, ᱟᱹᱞᱩ, ᱵᱟᱸᱫᱷᱟ ᱠᱚᱯᱤ, ᱚᱱᱟ ᱠᱚᱜᱮ ᱩᱛᱩᱭ ᱞᱟᱹᱜᱤᱫ᱾ ᱢᱟᱱᱮ ᱫᱟᱜ ᱢᱟᱹᱰᱤ ᱥᱟᱶ ᱱᱤᱛᱚᱜ ᱫᱚ ᱚᱱᱟᱜᱮ ᱡᱚᱢ ᱦᱩᱭᱩᱜᱼᱟ᱾ ᱢᱟᱱᱮ ᱵᱷᱟᱹᱡᱤ ᱨᱮᱦᱚᱸ ᱜᱟᱱ ᱠᱚᱜᱼᱟ ᱮᱠᱮᱱ ᱠᱚᱯᱤ ᱟᱲᱟᱜ ᱠᱚᱜᱮ, ᱠᱤᱱᱛᱩ ᱚᱱᱟ ᱠᱚ ᱡᱚᱛᱚ ᱢᱮᱥᱟ ᱢᱮᱥᱟᱧ ᱩᱛᱩᱭᱮᱫᱟ᱾ ᱟᱨ ᱱᱚᱣᱟ ᱫᱚ ᱛᱮᱦᱮᱧ ᱨᱩᱴᱤ ᱠᱟᱱᱟ, ᱢᱟᱱᱮ ᱛᱮᱦᱮᱧ ᱥᱮᱛᱟᱜ ᱨᱮᱧ ᱨᱩᱴᱤ ᱠᱮᱫᱟ ᱵᱷᱳᱨ ᱛᱮ ᱟᱨᱠᱤ᱾ ᱢᱟᱱᱮ ᱵᱟᱵᱟ ᱨᱩᱴᱤ ᱠᱚᱭ ᱡᱚᱢ ᱜᱮ, ᱳᱭ ᱡᱚᱱᱱᱚ ᱥᱮᱛᱟᱜ ᱨᱮᱜᱮᱧ ᱨᱩᱴᱤ ᱠᱮᱫᱟ᱾ ᱟᱹᱞᱤᱧ ᱫᱚ ᱵᱟᱥᱠᱮ ᱨᱩᱴᱤ ᱵᱟᱹᱞᱤᱧ ᱡᱚᱢ ᱦᱚᱛᱮᱡ ᱛᱮ᱾ ᱟᱨ ᱱᱤᱭᱟᱹ ᱫᱚ ᱦᱩᱭᱩᱜ ᱠᱟᱱᱟ ᱵᱟᱥᱠᱮ ᱨᱩᱴᱤ, ᱦᱚᱞᱟᱱᱟᱜ ᱨᱩᱴᱤ᱾ ᱢᱟᱱᱮ ᱵᱮᱥᱤ ᱠᱟᱛᱮ ᱫᱚ ᱵᱟᱹᱧ ᱨᱩᱴᱤᱭᱟ, ᱠᱚᱢ ᱠᱚᱢ ᱜᱮ, ᱡᱟᱜᱮ ᱵᱟᱧᱪᱟᱜ ᱥᱮᱛᱟᱜ ᱵᱮᱲᱟ ᱠᱤᱱ ᱡᱚᱢᱟ ᱵᱟᱵᱟ, ᱟᱡ ᱵᱟᱵᱟ ᱟᱨ ᱟᱡ ᱵᱩᱰᱤ, ᱟᱨ ᱟᱹᱞᱤᱧ ᱫᱚ ᱞᱚᱞᱚᱣᱟᱜ ᱜᱮ᱾ ᱟᱨ ᱱᱤᱛᱚᱜ ᱫᱚ ᱱᱚᱜᱼᱚᱭ ᱛᱤᱱᱟᱹᱜ ᱜᱤᱫᱽᱨᱟᱹ ᱠᱚ ᱦᱮᱡ ᱟᱠᱟᱱᱟ, ᱟᱹᱰᱤ ᱩᱥᱛᱟᱹᱨ ᱜᱤᱫᱽᱨᱟᱹ ᱠᱚ ᱦᱮᱡ ᱟᱠᱟᱱᱟ᱾ ᱟᱨ ᱱᱚᱜᱼᱚᱭ ᱱᱤᱛᱚᱜ ᱫᱚ ᱤᱧ ᱫᱚ ᱦᱟᱹᱠᱩᱧ ᱩᱛᱩ ᱠᱚ ᱞᱟᱹᱜᱤᱫ, ᱦᱟᱹᱠᱩᱧ ᱵᱷᱟᱹᱡᱤᱭᱮᱫ ᱠᱚᱣᱟ᱾ ᱟᱨ ᱵᱟᱵᱟ ᱫᱚᱠᱚ ᱵᱟᱲᱟᱭᱟ ᱵᱚᱫᱢᱟᱥᱤ ᱨᱮᱱᱟᱜ ᱠᱳᱱᱳ ᱥᱤᱢᱟᱹ ᱵᱟᱹᱱᱩᱜ ᱛᱟᱭᱟ, ᱫᱚᱢᱮ ᱵᱚᱫᱢᱟᱥᱤᱭᱟᱭ᱾ ᱜᱚᱴᱟ ᱤᱧᱟᱹᱜ ᱱᱚᱣᱟ ᱪᱟᱨᱫᱷᱟᱨᱮ ᱜᱮ ᱟᱹᱪᱩᱨ ᱵᱟᱲᱟᱜ ᱠᱟᱱᱟ᱾ ᱟᱨ ᱱᱚᱜᱼᱚᱭ ᱥᱩᱱᱩᱢ ᱠᱚᱧ ᱤᱭᱟᱹᱭᱮᱫᱟ ᱦᱟᱹᱠᱩ ᱵᱷᱟᱹᱡᱤ ᱠᱚ ᱞᱟᱹᱜᱤᱫ᱾ ᱢᱟᱱᱮ ᱦᱟᱹᱠᱩ ᱞᱮ ᱦᱟᱛᱟᱣ ᱠᱮᱫ ᱠᱚᱣᱟ, ᱪᱟᱨᱟ ᱯᱚᱱᱟ ᱦᱟᱹᱠᱩ, ᱫᱚᱢᱮ ᱵᱚᱲᱚ ᱦᱟᱹᱠᱩ ᱫᱚ ᱵᱟᱝ ᱠᱟᱱᱟ ᱠᱚ, ᱪᱷᱳᱴᱳ ᱜᱮᱭᱟ ᱠᱚ᱾ ᱟᱨ ᱱᱚᱜᱼᱚᱭ ᱱᱚᱣᱟ ᱴᱤᱯᱷᱤᱱ ᱵᱚᱠᱥ ᱨᱤᱧ ᱫᱚᱦᱚ ᱠᱚ ᱞᱟᱹᱜᱤᱫ᱾ ᱢᱟᱱᱮ ᱪᱮᱫ ᱤᱧ ᱞᱟᱹᱭᱟ, ᱥᱮᱛᱟᱜ ᱠᱷᱚᱱ ᱤᱥᱤᱱ ᱵᱟᱥᱟᱝ ᱜᱮ ᱵᱟᱝ ᱪᱟᱵᱟᱜᱼᱟ᱾ ᱡᱟᱦᱟᱸ ᱛᱤᱱᱟᱹᱜ ᱮᱢ ᱠᱟᱹᱢᱤᱭᱟ, ᱠᱟᱹᱢᱤ ᱫᱚ ᱠᱳᱱᱳ ᱵᱟᱝ ᱪᱟᱵᱟᱜᱼᱟ᱾ ᱱᱤᱛᱚᱜ ᱤᱧ ᱤᱥᱤᱱᱟ, ᱵᱷᱳᱨ ᱛᱤᱧ ᱤᱥᱤᱱ ᱠᱮᱫᱟ, ᱫᱤᱭᱮ ᱟᱨᱦᱚᱸ ᱧᱤᱫᱟᱹ ᱡᱩᱫᱤ ᱨᱩᱴᱤ ᱡᱚᱢ ᱥᱟᱱᱟ ᱞᱮᱭᱟ, ᱨᱩᱴᱤᱧ ᱤᱥᱤᱱᱟ᱾ ᱢᱟᱱᱮ ᱥᱟᱨᱟᱫᱤᱱ ᱟᱯᱟᱛᱚᱛᱚ ᱱᱤᱛᱚᱜ ᱫᱚ ᱤᱥᱤᱱ ᱠᱚᱜᱮ ᱠᱟᱹᱢᱤ ᱛᱤᱧ᱾ ᱪᱮᱫ ᱢᱟᱱᱮ ᱢᱟᱴᱷ ᱠᱚ ᱪᱟᱞᱟᱣ ᱞᱮᱠᱷᱟᱱ ᱦᱚᱭᱛᱳ ᱢᱟᱴᱷ ᱪᱟᱞᱟᱜ ᱦᱩᱭᱩᱜᱼᱟ, ᱩᱱ ᱫᱚ ᱤᱥᱤᱱ ᱵᱟᱝ ᱜᱟᱱᱚᱜᱼᱟ᱾ ᱠᱤᱱᱛᱩ ᱱᱤᱛᱚᱜ ᱫᱚ ᱡᱚᱠᱷᱚᱱ ᱢᱟᱱᱮ ᱚᱲᱟᱜ ᱨᱤᱧ ᱛᱟᱦᱮᱱ ᱠᱟᱱᱟ, ᱳᱭ ᱡᱚᱱᱱᱚ ᱤᱥᱤᱱ ᱠᱚᱫᱚ ᱵᱮᱡᱟᱨ ᱫᱚ ᱵᱩᱡᱷᱟᱹᱣ ᱵᱟᱝ ᱜᱟᱱᱚᱜᱼᱟ ᱟᱨᱠᱤ᱾ ᱡᱚᱠᱷᱚᱱ ᱛᱚᱠᱷᱚᱱ ᱤᱥᱤᱱ ᱡᱚᱢ᱾ ᱟᱨ ᱱᱚᱣᱟ ᱞᱮᱵᱩ ᱥᱮ ᱢᱟᱱᱮ ᱟᱫ ᱞᱮᱱᱟ ᱟᱨᱠᱤ, ᱵᱟᱠᱷᱟᱱ ᱟᱞᱮᱭᱟᱜ ᱞᱮᱵᱩ ᱫᱚ ᱮᱠᱫᱚᱢ ᱯᱩᱨᱟᱹ ᱫᱩᱨᱜᱟᱹ ᱯᱩᱡᱟᱹ ᱦᱩᱭ ᱥᱟᱶ ᱛᱮᱠᱚ ᱡᱚᱢᱟ, ᱫᱚᱢᱮ ᱥᱤᱵᱤᱞ ᱛᱟᱞᱮᱭᱟ ᱟᱨᱠᱤ᱾ ᱳᱭ ᱡᱚᱱᱱᱚ ᱫᱚ ᱪᱮᱫ, ᱳᱭ ᱡᱚᱱᱱᱚ ᱡᱚᱛᱚ ᱠᱚ ᱡᱚᱢ ᱪᱟᱵᱟ ᱠᱟᱫᱟ ᱮᱠᱫᱚᱢ᱾ ᱫᱚᱢᱮ ᱠᱩᱲᱵᱤ ᱜᱤᱫᱽᱨᱟᱹ ᱠᱚ ᱦᱤᱡᱩᱜᱼᱟ, ᱫᱚᱢᱮ ᱠᱚ ᱛᱤᱭᱳᱜᱟ, ᱢᱤᱫ ᱫᱤᱱ ᱵᱟᱨ ᱫᱤᱱ ᱰᱮᱞᱤ ᱠᱚ ᱦᱤᱡᱩᱜᱼᱟ ᱮᱠᱫᱚᱢ᱾ ᱡᱷᱚᱛᱚ ᱦᱚᱲ ᱵᱟᱨᱭᱟ ᱯᱮᱭᱟ ᱯᱩᱱᱭᱟ ᱢᱚᱬᱮ ᱜᱚᱴᱮᱱ ᱟᱨᱚ ᱠᱩᱢᱵᱽᱲᱩ ᱠᱟᱛᱮ ᱦᱚᱸᱠᱚ ᱡᱚᱢᱟ᱾ ᱡᱩᱫᱤ ᱠᱚ ᱫᱤᱥᱟᱹ ᱟᱹᱱᱤᱡᱼᱟ ᱛᱟᱦᱚᱞᱮ ᱠᱚ ᱠᱩᱞᱤᱭᱟ, ᱵᱟᱝᱠᱷᱟᱱ ᱫᱚ ᱠᱩᱢᱵᱽᱲᱩ ᱠᱟᱛᱮ ᱜᱮᱠᱚ ᱡᱚᱢᱟ᱾ ᱟᱨ ᱱᱚᱜᱼᱚᱭ ᱱᱚᱣᱟ ᱞᱮᱵᱩ ᱤᱫᱤ ᱛᱟᱨᱟᱭ ᱫᱟᱞᱮ, ᱢᱟᱱᱮ ᱯᱮᱸᱭᱟᱡᱽ ᱠᱷᱮᱛ ᱞᱤᱧ ᱪᱟᱞᱟᱜ ᱞᱟᱹᱜᱤᱫ᱾ ᱛᱩᱯᱩ ᱠᱚ ᱦᱩᱭ ᱠᱟᱛᱮ ᱵᱟᱵᱟ ᱦᱚᱸ ᱛᱩᱯᱩ ᱦᱩᱭ ᱠᱟᱱ ᱛᱤᱧᱟᱹ, ᱤᱧᱟᱹᱜ ᱦᱚᱸ ᱛᱩᱯᱩ ᱦᱩᱭ ᱠᱟᱱ ᱛᱤᱧᱟᱹ᱾ ᱫᱤᱭᱮ ᱥᱤᱛᱩᱝ ᱡᱚᱢ ᱥᱤᱛᱩᱝ ᱡᱚᱢ ᱱᱚᱛᱮ ᱦᱤᱡᱩᱜ ᱠᱟᱱᱟᱞᱮ ᱯᱮᱸᱭᱟᱡᱽ ᱠᱷᱮᱛ ᱧᱮᱞ᱾ ᱟᱨ ᱟᱹᱞᱤᱧ ᱥᱟᱶᱛᱮ ᱢᱮᱱᱟᱭᱟ ᱠᱚᱨᱱᱚ, ᱩᱱᱤ ᱠᱚᱨᱱᱚ ᱫᱚ ᱛᱟᱦᱮᱱ ᱜᱮᱭᱟᱭ᱾ ᱟᱨ ᱤᱧ ᱫᱚ ᱵᱟᱹᱧ ᱧᱮᱞ ᱠᱟᱫᱟ ᱨᱚᱦᱚᱭ ᱯᱚᱨᱮ ᱪᱮᱫ ᱞᱮᱠᱟ ᱧᱮᱞᱚᱜ ᱠᱟᱱ ᱛᱟᱞᱮᱭᱟ᱾ ᱯᱮᱸᱭᱟᱡᱽ ᱫᱟᱨᱮ ᱠᱟᱱ ᱛᱟᱞᱮᱭᱟ, ᱪᱷᱳᱴᱳ ᱪᱷᱳᱴᱳ᱾ ᱠᱚᱨᱱᱚ ᱦᱚᱸᱭ ᱜᱚᱲᱚᱣᱟᱞᱤᱧ ᱠᱟᱱᱟ ᱪᱟᱞᱟᱣ᱾ ᱫᱤᱥᱟᱹᱜ ᱠᱟᱱᱟ ᱥᱮ ᱵᱟᱝ ᱵᱟᱹᱞᱤᱧ ᱫᱤᱥᱟᱹᱭᱮᱫᱟ ᱥᱤᱛᱩᱝ ᱟᱸᱫᱽᱞᱟ ᱛᱮ᱾ ᱚᱱᱟᱠᱤᱱ ᱵᱟᱨ ᱞᱟᱭᱤᱱ ᱦᱩᱭ ᱠᱟᱱᱟ ᱟᱨ ᱦᱟᱱᱟ ᱫᱚ ᱠᱟᱹᱴᱤᱡ ᱪᱩᱞᱩᱝ᱾ ᱟᱨ ᱠᱚᱨᱱᱚ ᱟᱹᱞᱤᱧ ᱥᱟᱶ ᱢᱮᱱᱟᱭᱟ, ᱥᱟᱨᱟᱫᱤᱱᱮ ᱛᱟᱦᱮᱱᱟ ᱠᱚᱨᱱᱚ ᱫᱚ ᱟᱹᱞᱤᱧ ᱥᱟᱶ, ᱦᱮᱸ ᱥᱮ? ᱩᱯᱷ᱾ ᱚᱱᱟ ᱫᱷᱟᱨᱮ ᱫᱚ ᱠᱟᱹᱴᱤᱡ, ᱚᱱᱟ ᱫᱷᱟᱨᱮ ᱫᱚ ᱛᱤᱥ ᱮ ᱫᱟᱜ ᱮ ᱰᱷᱟᱞᱟ ᱦᱚᱴᱚ ᱠᱟᱫᱟ? ᱛᱮᱦᱮᱧ ᱰᱷᱟᱞᱟ, ᱦᱚᱞᱟ ᱰᱷᱟᱞᱟ ᱞᱮᱠᱟ ᱧᱮᱞᱚᱜ, ᱥᱮᱛᱟᱜ ᱰᱷᱟᱞᱟ ᱞᱮᱠᱟ ᱧᱮᱞᱚᱜ ᱠᱟᱱᱟ᱾ ᱚᱱᱟ ᱠᱚᱨᱮ ᱫᱚ ᱛᱩᱲᱤ ᱠᱚᱠᱚ ᱮᱨ ᱠᱟᱫᱟ, ᱯᱮᱸᱭᱟᱡᱽ ᱠᱚ, ᱟᱹᱞᱩ ᱠᱚ ᱜᱚᱴᱟ ᱠᱚ ᱨᱚᱦᱚᱭ ᱠᱟᱣᱱᱤᱡᱼᱟ ᱴᱩᱠ ᱴᱟᱠ ᱡᱚᱢ ᱞᱟᱹᱜᱤᱫ᱾ ᱟᱞᱮ ᱫᱚ ᱟᱹᱞᱩ ᱯᱷᱟᱹᱞᱩ ᱵᱟᱞᱮ ᱨᱚᱦᱚᱭ ᱠᱟᱫᱟ, ᱯᱮᱸᱭᱟᱡᱽ ᱢᱚᱛᱚ ᱜᱮ ᱥᱩᱫᱷᱩ᱾ ᱱᱤᱭᱟᱹ ᱠᱚᱨᱮ ᱤᱭᱟᱹ ᱮᱨ ᱦᱚᱴᱚ ᱠᱟᱜ ᱦᱩᱭᱩᱜᱼᱟ, ᱢᱩᱞᱟᱹ ᱟᱲᱟᱜ, ᱫᱷᱩᱱᱤᱭᱟᱹ ᱠᱚ ᱠᱟᱹᱴᱤᱡ᱾ ᱫᱷᱩᱱᱤᱭᱟᱹ ᱫᱚ ᱪᱟᱵᱟ ᱟᱠᱟᱱᱟ ᱤᱛᱟᱹ, ᱢᱩᱞᱟᱹ ᱟᱲᱟᱜ, ᱠᱚᱸᱰᱷᱟ, ᱚᱱᱟ ᱠᱚᱜᱮ᱾ ᱮ ᱥᱳᱱᱟ, ᱩᱱᱤ ᱫᱚ ᱫᱚᱢᱮ ᱠᱷᱮᱞᱮᱫ ᱛᱟᱦᱮᱸᱫ ᱛᱩᱯᱩ ᱠᱟᱛᱮᱫ᱾ ᱟᱪᱠᱟ ᱜᱮ ᱢᱚᱱᱮ ᱠᱤᱫᱟᱹᱧ ᱪᱚᱞᱚ ᱥᱮ ᱵᱚ ᱪᱟᱞᱟᱜᱼᱟ ᱚᱱᱛᱮ, ᱠᱟᱹᱴᱤᱡ ᱵᱚ ᱧᱮᱞ ᱟᱹᱜᱩᱭᱟ, ᱟᱹᱰᱤ ᱫᱤᱱ ᱵᱟᱞᱮ ᱦᱮᱡ ᱟᱠᱟᱱᱟ᱾ ᱪᱮᱫ ᱞᱟᱹᱭᱫᱟᱢ, ᱪᱮᱫ ᱞᱟᱹᱭᱫᱟᱢ? ᱠᱚᱨᱱᱟᱭ ᱦᱚᱦᱚᱣᱟᱭ ᱠᱟᱱᱟ ᱥᱟᱢᱟᱝ ᱥᱮᱫ ᱨᱮ᱾ ᱪᱮᱫ? ᱠᱟᱱᱟ᱾ ᱟᱲᱟᱜ ᱠᱟᱱᱟ, ᱠᱚᱢᱮᱱᱴ ᱠᱟᱛᱮ ᱢᱤᱛᱟᱹᱧ ᱯᱮ ᱡᱩᱫᱤ ᱯᱮ ᱴᱷᱟᱹᱣᱠᱟᱹᱭᱮᱫ ᱠᱷᱟᱱ᱾ ᱫᱚᱢᱮ ᱫᱟᱨᱮ ᱠᱟᱱᱟ, ᱱᱚᱣᱟ ᱫᱚ ᱵᱤᱱᱟᱹ ᱪᱮ ᱟᱨᱟ ᱛᱮ ᱟᱲᱟᱜᱚᱜ ᱠᱟᱱᱟ᱾ ᱱᱤᱭᱟᱹ ᱫᱚ ᱟᱹᱞᱩ ᱠᱷᱮᱛ ᱨᱮᱱᱟᱜ ᱟᱲᱟᱜ᱾ ᱪᱚᱞᱚ, ᱪᱚᱞᱚ, ᱪᱚᱞᱚ᱾